ᱱᱚᱜᱼᱚ ᱱᱚᱣᱟ ᱡᱟᱦᱟᱸ ᱧᱮᱞᱚᱜ ᱠᱟᱱ ᱩᱥᱩᱞ ᱜᱮ ᱱᱤᱞ ᱦᱟᱹᱨᱭᱟᱹᱲ ᱢᱮᱥᱟ ᱠᱟᱛᱮ, ᱱᱚᱣᱟ ᱩᱥᱩᱞ ᱵᱩᱨᱩ ᱫᱚ ᱢᱮᱛᱟᱜ ᱠᱟᱱᱟ ᱠᱚ ᱥᱤᱢᱵᱟᱹᱲᱯᱟᱲ ᱵᱩᱨᱩ᱾ ᱱᱚᱣᱟ ᱥᱚᱸᱜᱷᱟ ᱞᱟᱛᱟᱨ ᱛᱮ ᱧᱮᱞᱚᱜ ᱠᱟᱱ ᱟᱹᱛᱩ ᱫᱚ ᱨᱟᱡᱽᱱᱚᱜᱚᱨ ᱨᱟᱹᱥᱤ ᱟᱹᱛᱩ ᱢᱮᱱᱛᱮ ᱠᱚ ᱢᱮᱛᱟᱜᱼᱟ᱾ ᱱᱚᱣᱟ ᱟᱹᱛᱩ ᱵᱟᱲᱜᱮ ᱫᱷᱟᱨᱮ ᱛᱮ ᱢᱤᱫ ᱡᱤᱣᱤᱫ ᱡᱷᱟᱨᱱᱟ ᱦᱚᱸ ᱞᱤᱸᱡᱤᱱᱟ᱾ ᱟᱹᱛᱩ ᱢᱩᱪᱟᱹᱫ ᱨᱮ ᱵᱟᱨᱭᱟ ᱡᱚᱲᱛᱮ ᱯᱩᱠᱷᱨᱤ ᱢᱮᱱᱟᱜ ᱟᱠᱟᱫᱼᱟ᱾ ᱱᱚᱣᱟ ᱯᱩᱠᱷᱨᱤ ᱫᱷᱟᱨᱮ ᱫᱷᱟᱨᱮ ᱛᱮ ᱢᱩᱸᱡ ᱵᱷᱩᱠᱩ ᱞᱮᱠᱟ ᱦᱚᱲ ᱫᱚᱠᱚ ᱨᱮᱞᱟᱣ ᱟᱠᱟᱱ ᱵᱩᱨᱩᱫ ᱵᱩᱨᱩᱫ ᱠᱚ ᱧᱮᱞᱚᱜ ᱠᱟᱱ ᱟᱹᱰᱤ ᱥᱟᱸᱜᱮ ᱦᱚᱲ᱾ ᱥᱟᱱᱟᱢ ᱦᱚᱲ ᱨᱟᱡᱽᱱᱚᱜᱚᱨ ᱟᱹᱛᱩ ᱢᱩᱪᱟᱹᱫ ᱠᱚ ᱠᱚᱭᱚᱜ ᱟᱠᱟᱫᱼᱟ᱾ ᱥᱟᱸᱜᱮ ᱦᱚᱲᱟᱜ ᱦᱟᱨᱞᱟ ᱜᱩᱨᱞᱟᱹ ᱩᱥᱩᱞ ᱵᱩᱨᱩ ᱨᱮ ᱛᱟᱹᱠᱤᱡ ᱨᱩᱣᱟᱹᱲᱚᱜ ᱠᱟᱱᱛᱮ ᱵᱩᱨᱩ ᱨᱟᱜᱷᱟ ᱠᱚᱨᱮᱱᱟᱜ ᱫᱷᱤᱨᱤ ᱠᱚᱦᱚᱸ ᱜᱩᱲᱠᱟᱹᱢ ᱧᱩᱨᱩᱜ ᱞᱮᱠᱟ ᱦᱚᱸ ᱟᱹᱭᱠᱟᱹᱣ ᱜᱚᱫᱚᱜ ᱠᱟᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱛᱩᱢᱫᱟᱜ ᱴᱟᱢᱟᱠ ᱪᱚᱲᱪᱩᱲᱤ ᱜᱷᱚᱱᱴᱟ ᱜᱷᱩᱲᱤ ᱥᱟᱠᱣᱟ ᱥᱟᱰᱮ ᱟᱸᱡᱚᱢ ᱦᱮᱡ ᱮᱱᱟ᱾ ᱠᱚᱭᱚᱜ ᱟᱠᱟᱫ ᱦᱚᱲ ᱠᱚ ᱢᱮᱱ ᱜᱚᱫ ᱠᱮᱫᱼᱟ, "ᱦᱟᱹᱱᱤ ᱛᱟᱨᱟ ᱠᱟᱹᱢᱨᱩ ᱜᱩᱨᱩᱭ ᱦᱤᱡᱩᱜ ᱠᱟᱱᱟ ᱯᱟᱞᱮ᱾" ᱠᱟᱹᱴᱤᱡ ᱜᱤᱫᱽᱨᱟᱹ ᱠᱚᱦᱚᱸ ᱠᱚ ᱪᱚᱢᱠᱟᱣ ᱜᱚᱫ ᱮᱱᱟ᱾ ᱥᱮᱬᱟ ᱦᱚᱲ ᱠᱚᱦᱚᱸ ᱠᱚᱲᱟᱢ ᱠᱚᱨᱮ ᱠᱚ ᱛᱷᱩᱣᱟᱹᱱᱟ, ᱯᱟᱞᱮᱱ ᱠᱚ ᱵᱚᱛᱚᱨᱮᱱᱟ᱾ ᱛᱮᱦᱮᱧ ᱨᱟᱡᱽᱱᱚᱜᱚᱨ ᱟᱹᱛᱩ ᱨᱤᱱᱤᱡ ᱠᱟᱹᱢᱨᱩ ᱜᱩᱨᱩ ᱟᱡᱟᱜ ᱵᱤᱨᱫᱟᱹ ᱫᱟᱲᱮᱛᱮ ᱟᱹᱛᱩ ᱢᱩᱪᱟᱹᱫ ᱨᱮ ᱢᱮᱱᱟᱜ ᱯᱩᱠᱷᱨᱤ ᱨᱮ, ᱢᱤᱫᱴᱟᱝ ᱯᱩᱠᱷᱨᱤ ᱨᱮ ᱩᱱᱩᱢ ᱠᱟᱛᱮ ᱟᱨ ᱢᱤᱫᱴᱟᱝ ᱯᱩᱠᱷᱨᱤ ᱨᱮ ᱵᱩᱴᱟᱹ ᱚᱰᱚᱠᱚᱜᱼᱟᱭ, ᱡᱟᱦᱟᱸ ᱫᱚ ᱡᱷᱟᱯᱚᱱ ᱢᱮᱱᱛᱮ ᱠᱚ ᱢᱮᱛᱟᱜᱟᱜ ᱠᱟᱱᱟ᱾ ᱱᱚᱣᱟ ᱠᱟᱹᱢᱤ ᱛᱟᱭ ᱯᱩᱨᱟᱹᱣ ᱞᱮᱱᱠᱷᱟᱱ ᱢᱤᱫᱴᱟᱝ ᱡᱚᱛᱚ ᱠᱷᱚᱱ ᱥᱮᱬᱟ ᱚᱡᱷᱟᱭ ᱦᱩᱭᱩᱜᱼᱟ᱾ ᱥᱟᱶᱛᱮ ᱟᱹᱛᱩ ᱴᱚᱞᱟ ᱨᱮ ᱢᱮᱱᱟᱜ ᱠᱚ ᱰᱟᱹᱱ ᱠᱚᱭ ᱥᱮᱸᱫᱽᱨᱟ ᱥᱟᱵ ᱠᱚᱣᱟ ᱢᱮᱱᱛᱮ ᱟᱹᱛᱩ ᱦᱚᱲ ᱠᱚ ᱠᱟᱛᱷᱟᱭ ᱮᱢ ᱟᱠᱟᱣᱟᱫ ᱠᱚᱣᱟ᱾ ᱪᱮᱫᱟᱜ ᱥᱮ ᱱᱚᱣᱟ ᱨᱟᱡᱽᱱᱚᱜᱚᱨ ᱟᱹᱛᱩ ᱨᱮ ᱰᱟᱹᱦᱲᱤ ᱠᱚ ᱟᱹᱰᱤ ᱠᱚ ᱞᱟᱹᱜᱽᱱᱤ ᱪᱟᱵᱟ ᱟᱠᱟᱱᱟ᱾ ᱨᱟᱛᱟ ᱡᱩᱣᱟᱹᱱ ᱠᱚᱲᱟ ᱠᱚᱠᱚ ᱡᱚᱢᱮᱫ ᱠᱚᱣᱟ, ᱞᱟᱡ ᱵᱷᱤᱛᱤᱨ ᱜᱤᱫᱽᱨᱟᱹ ᱠᱚᱦᱚᱸ ᱠᱚ ᱡᱚᱢᱮᱫ ᱠᱚᱣᱟ᱾ ᱥᱮᱨᱢᱟ ᱯᱩᱨᱟᱹᱣ ᱨᱮ ᱟᱹᱛᱩ ᱨᱮ ᱡᱟᱦᱟᱸᱭ ᱵᱟᱝ ᱡᱟᱦᱟᱸᱭ ᱚᱲᱟᱜ ᱨᱮ ᱠᱚ ᱜᱩᱡᱩᱜ ᱠᱟᱱ ᱜᱮᱭᱟ᱾ ᱱᱚᱜᱼᱚᱭ ᱦᱚᱞᱟ ᱢᱟᱫᱷᱮᱨ ᱠᱟᱛᱷᱟ ᱜᱮ ᱢᱤᱫ ᱡᱩᱣᱟᱹᱱ ᱠᱩᱲᱤ ᱜᱚᱡ ᱮᱱᱟᱭ᱾ ᱟᱨᱦᱚᱸ ᱤᱱᱟᱹ ᱠᱤᱪᱷᱩ ᱫᱤᱱ ᱛᱟᱭᱚᱢ ᱠᱷᱟᱱ ᱜᱮ ᱯᱮᱨᱮᱡ ᱦᱚᱲᱢᱚ ᱟᱠᱟᱱ ᱢᱤᱫ ᱵᱟᱹᱦᱩ ᱠᱩᱲᱤ ᱥᱟᱶᱛᱮ ᱜᱤᱫᱽᱨᱟᱹ ᱦᱚᱸᱭ ᱜᱚᱡ ᱮᱱᱟ᱾ ᱚᱱᱟᱛᱮ ᱱᱚᱣᱟ ᱠᱚ ᱧᱮᱞ ᱠᱟᱛᱮ ᱟᱹᱛᱩ ᱦᱚᱲ ᱵᱟᱝ ᱠᱚ ᱥᱟᱦᱟᱣ ᱫᱟᱲᱮᱭᱟᱫᱼᱟ᱾ ᱨᱟᱹᱜᱤ ᱜᱮ ᱵᱚᱦᱚᱜ ᱨᱮ ᱨᱟᱠᱟᱵ ᱮᱱᱟ᱾ ᱚᱱᱟᱛᱮ ᱛᱮᱦᱮᱧ ᱠᱟᱹᱢᱨᱩ ᱜᱩᱨᱩᱣᱟᱜ ᱜᱚᱲᱚ ᱛᱮ ᱰᱟᱹᱱ ᱥᱮᱸᱫᱽᱨᱟ ᱠᱚ ᱚᱰᱚᱠ ᱟᱠᱟᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱛᱩᱢᱫᱟᱜ, ᱴᱟᱢᱟᱠ, ᱪᱚᱲᱪᱩᱲᱤ, ᱜᱷᱚᱱᱴᱟ, ᱜᱷᱩᱲᱤ, ᱥᱟᱠᱣᱟ ᱟᱱᱛᱮ ᱠᱚ ᱥᱮᱴᱮᱨ ᱮᱱᱟ᱾ ᱨᱩ ᱨᱩ ᱛᱮ, ᱮᱱᱮᱡ ᱮᱱᱮᱡ ᱛᱮ, ᱨᱩᱢ ᱨᱩᱢ ᱛᱮ ᱥᱮᱴᱮᱨ ᱮᱱᱟᱭ ᱯᱩᱠᱷᱨᱤ ᱟᱲᱮ ᱛᱮ ᱠᱟᱹᱢᱨᱩ ᱜᱩᱨᱩ ᱫᱚ, ᱟᱨ ᱥᱟᱶᱛᱮ ᱴᱚᱞᱟ ᱦᱚᱲ ᱠᱚᱦᱚᱸ ᱟᱨ ᱚᱱᱟ ᱥᱟᱶᱛᱮ ᱧᱮᱧᱮᱞ ᱫᱤᱥᱩᱣᱟᱹ ᱠᱚᱦᱚᱸ ᱢᱮᱱᱟᱜ ᱟᱠᱟᱫ ᱠᱚᱣᱟ᱾ ᱯᱩᱠᱷᱨᱤ ᱟᱲᱮ ᱠᱚ ᱥᱮᱴᱮᱨᱮᱱ ᱠᱷᱟᱱ ᱜᱮ ᱠᱟᱹᱢᱨᱩ ᱜᱩᱨᱩ ᱫᱚ ᱨᱩᱢ ᱠᱟᱛᱮ ᱢᱤᱫ ᱫᱷᱟᱣ ᱜᱚᱴᱟ ᱯᱩᱠᱷᱨᱤ ᱫᱟᱬᱟ ᱟᱹᱪᱩᱨ ᱜᱚᱫ ᱠᱮᱜᱼᱟᱭ᱾ ᱟᱨ ᱫᱟᱬᱟ ᱟᱹᱪᱩᱨ ᱛᱟᱭᱚᱢ ᱟᱡᱟᱜ ᱵᱚᱸᱜᱟ ᱛᱷᱟᱱᱮ ᱵᱮᱱᱟᱣ ᱠᱮᱫ ᱛᱮ, ᱵᱚᱸᱜᱟ ᱠᱷᱚᱸᱰ ᱠᱚ ᱵᱮᱱᱟᱣ ᱠᱮᱫ ᱛᱮ, ᱫᱷᱩᱯ ᱫᱷᱩᱬᱟᱹ ᱥᱤᱸᱫᱩᱨ ᱮᱢᱟᱱ ᱠᱚ ᱥᱟᱶᱛᱮ ᱟᱫᱣᱟ ᱪᱟᱣᱞᱮ, ᱚᱱᱟ ᱥᱟᱶᱛᱮ ᱯᱮᱭᱟ ᱥᱤᱢᱮ ᱵᱚᱸᱜᱟ ᱠᱮᱫ ᱠᱚᱣᱟ᱾ ᱩᱱᱠᱩ ᱵᱚᱸᱜᱟ ᱛᱟᱭᱚᱢ ᱵᱚᱸᱜᱟ ᱛᱚᱯᱟᱜ ᱠᱟᱛᱮ ᱥᱤᱢ ᱢᱟᱭᱟᱢ ᱟᱡᱟᱜ ᱦᱚᱲᱢᱚ ᱨᱮ ᱛᱤᱨᱯᱤᱭᱟᱱ ᱛᱮ ᱦᱤᱥᱟᱜ ᱢᱮᱱ ᱠᱟᱛᱮ ᱠᱚᱞᱠᱩᱞᱤᱭᱟᱛᱮ ᱡᱚᱦᱟᱨ ᱟᱛᱮ ᱚᱱᱟ ᱯᱩᱠᱷᱨᱤ ᱫᱟᱜ ᱨᱮ ᱫᱚᱱ ᱜᱚᱫ ᱠᱟᱫᱼᱟᱭ᱾ ᱠᱟᱹᱢᱨᱩ ᱜᱩᱨᱩ ᱚᱱᱟ ᱯᱩᱠᱷᱨᱤ ᱫᱟᱜ ᱨᱮ ᱡᱟᱦᱟᱸ ᱞᱮᱠᱟᱭ ᱫᱚᱱ ᱠᱷᱟᱸᱡᱚ ᱟᱠᱟᱱᱟ, ᱧᱮᱧᱮᱞ ᱫᱤᱥᱩᱣᱟᱹ ᱠᱚᱫᱚ ᱵᱤᱰ ᱵᱤᱰ ᱠᱚ ᱫᱟᱹᱲ ᱟᱠᱟᱫᱼᱟ ᱟᱨ ᱢᱤᱫᱴᱟᱝ ᱯᱩᱠᱷᱨᱤ ᱛᱮ, ᱪᱮᱫᱟᱜ ᱥᱮ ᱱᱚᱣᱟ ᱯᱩᱠᱷᱨᱤ ᱨᱮ ᱩᱱᱩᱢ ᱠᱟᱛᱮ ᱟᱨ ᱢᱤᱫᱴᱟᱝ ᱯᱩᱠᱷᱨᱤ ᱨᱮ ᱵᱷᱩᱴᱟᱹ ᱚᱰᱚᱠᱚᱜᱼᱟᱭ ᱢᱮᱱᱛᱮ ᱠᱟᱹᱢᱨᱩ ᱜᱩᱨᱩᱭ ᱞᱟᱹᱭ ᱟᱠᱟᱫᱼᱟ᱾ ᱚᱱᱟᱛᱮ ᱥᱟᱱᱟᱢ ᱫᱤᱥᱩᱣᱟᱹ ᱠᱚ ᱟᱨ ᱢᱤᱫᱴᱟᱝ ᱯᱩᱠᱷᱨᱤ ᱟᱲᱮ ᱨᱮ ᱥᱮᱱ ᱠᱟᱛᱮ ᱠᱚ ᱛᱤᱸᱜᱩᱭᱮᱱᱟ ᱟᱨ ᱠᱚ ᱠᱚᱭᱚᱜ ᱟᱠᱟᱫᱼᱟ ᱡᱮ ᱛᱤᱱᱨᱮ ᱪᱮᱫ ᱞᱮᱠᱟᱭ ᱵᱷᱩᱴᱟᱹ ᱚᱰᱚᱠᱚᱜᱼᱟ᱾ ᱠᱤᱪᱷᱩ ᱜᱷᱟᱹᱲᱤᱡ ᱥᱚᱢᱚᱭ ᱦᱩᱭᱱᱟ, ᱮᱱᱛᱮ ᱨᱮᱦᱚᱸ ᱠᱟᱹᱢᱨᱩ ᱜᱩᱨᱩ ᱵᱟᱭ ᱵᱷᱩᱴᱟᱹ ᱚᱰᱚᱠ ᱞᱮᱱᱟ᱾ ᱠᱚᱭᱚᱜ ᱦᱚᱲ ᱠᱚᱦᱚᱸ ᱠᱚᱭᱚᱜ ᱨᱮᱜᱮ ᱠᱚ ᱛᱟᱦᱮᱸᱭᱮᱱᱟ, ᱧᱮᱧᱮᱞ ᱦᱚᱲ ᱠᱚᱦᱚᱸ ᱦᱟᱦᱟᱲᱟ ᱜᱮᱠᱚ ᱵᱩᱡᱷᱟᱹᱣ ᱜᱚᱫ ᱠᱮᱜᱼᱟ᱾ ᱟᱨᱦᱚᱸ ᱠᱤᱪᱷᱩ ᱜᱷᱟᱹᱲᱤᱡ ᱥᱚᱢᱚᱭ ᱦᱩᱭᱱᱟ, ᱮᱱᱛᱮ ᱨᱮᱦᱚᱸ ᱵᱟᱭ ᱚᱰᱚᱠ ᱞᱮᱱᱟ᱾ ᱛᱟᱺᱜᱤ ᱛᱟᱺᱜᱤ ᱛᱮ, ᱠᱚᱭᱚᱜ ᱠᱚᱭᱚᱜ ᱛᱮ ᱫᱤᱥᱩᱣᱟᱹ ᱠᱚᱦᱚᱸ ᱧᱮᱧᱮᱞᱤᱭᱟᱹ ᱠᱚᱦᱚᱸ ᱠᱚ ᱟᱹᱲᱤᱥ ᱪᱟᱵᱟ ᱜᱚᱫ ᱮᱱᱟ᱾ ᱤᱱᱟᱹᱜ ᱠᱷᱟᱱ ᱜᱮ ᱛᱟᱭᱚᱢ ᱫᱚ ᱟᱨᱦᱚᱸ ᱡᱟᱦᱟᱸ ᱯᱩᱠᱷᱨᱤ ᱨᱮ ᱠᱟᱹᱢᱨᱩ ᱜᱩᱨᱩᱭ ᱫᱚᱱ ᱠᱷᱟᱸᱡᱚ ᱞᱮᱱᱟ, ᱩᱱᱩᱢ ᱞᱮᱱᱟᱭ, ᱚᱱᱟ ᱯᱩᱠᱷᱨᱤ ᱛᱮᱜᱮ ᱟᱹᱲᱤᱥ ᱠᱟᱹᱦᱤᱥ ᱢᱚᱱᱮ ᱛᱮᱠᱚ ᱨᱩᱣᱟᱹᱲ ᱦᱮᱡ ᱮᱱᱟ᱾ ᱡᱟᱦᱟᱸ ᱞᱮᱠᱟ ᱚᱱᱟ ᱯᱩᱠᱷᱨᱤ ᱠᱚ ᱨᱩᱣᱟᱹᱲ ᱥᱮᱴᱮᱨ ᱟᱠᱟᱱᱟ, ᱚᱱᱟ ᱯᱩᱠᱷᱨᱤ ᱨᱮᱱᱟᱝ ᱫᱟᱜ ᱧᱮᱞᱛᱮ ᱫᱤᱥᱩᱣᱟᱹ ᱥᱟᱱᱟᱢ ᱠᱚ ᱦᱟᱦᱟᱲᱟ ᱟᱠᱟᱱᱟ᱾ ᱪᱮᱫᱟᱜ ᱥᱮ ᱚᱱᱟ ᱯᱩᱠᱷᱨᱤ ᱨᱮᱱᱟᱝ ᱫᱟᱜ ᱫᱚ ᱢᱟᱲᱟᱝ ᱡᱟᱦᱟᱸ ᱞᱮᱠᱟ ᱨᱤᱞᱟᱹᱢᱟᱞᱟ ᱨᱤᱲᱤᱢ ᱨᱤᱲᱤᱢ ᱯᱷᱟᱹᱨᱪᱟᱹ ᱛᱟᱦᱮᱸ ᱠᱟᱱᱟ, ᱚᱱᱠᱟ ᱫᱚ ᱱᱤᱛᱚᱜ ᱵᱟᱹᱱᱩᱜ ᱟᱠᱟᱫᱼᱟ᱾ ᱚᱱᱟ ᱨᱮᱱᱟᱝ ᱨᱚᱝ ᱫᱚ ᱵᱚᱫᱚᱞ ᱟᱠᱟᱱᱟ᱾ ᱚᱱᱟ ᱨᱚᱝ ᱫᱚ ᱱᱤᱛᱚᱜ ᱫᱚ ᱟᱨᱟᱜ ᱜᱮ ᱧᱮᱞᱚᱜ ᱠᱟᱱᱟ, ᱢᱮᱱᱫᱚ ᱢᱟᱭᱟᱢ ᱛᱮ ᱚᱱᱟ ᱯᱩᱠᱷᱨᱤ ᱫᱟᱜ ᱫᱚ ᱜᱟᱵ ᱪᱟᱵᱟ ᱟᱠᱟᱱᱟ᱾ ᱱᱚᱣᱟ ᱯᱩᱠᱷᱨᱤ ᱫᱟᱜ ᱧᱮᱞ ᱠᱟᱛᱮ ᱥᱟᱱᱟᱢ ᱦᱚᱲ ᱠᱚ ᱦᱟᱭ ᱪᱚᱜ ᱟᱠᱟᱱᱟ᱾ ᱡᱚᱛᱚ ᱦᱚᱲᱟᱜ ᱢᱚᱱᱮ ᱨᱮ ᱯᱟᱯ ᱜᱮ ᱩᱭᱦᱟᱹᱨ ᱦᱮᱡ ᱮᱱᱟ, ᱦᱟᱭ ᱨᱮ ᱪᱚᱴ ᱪᱟᱸᱫᱚ, ᱪᱮᱫ ᱫᱚ ᱪᱮᱠᱟᱭᱮᱱ, ᱪᱮᱫ ᱫᱚ ᱵᱟᱝ, ᱯᱩᱠᱷᱨᱤ ᱫᱟᱜ ᱫᱚ ᱪᱮᱫ ᱞᱮᱠᱟᱨᱮ ᱱᱚᱝᱠᱟ ᱢᱟᱭᱟᱢ ᱛᱮᱜᱮ ᱜᱟᱵᱟᱣ ᱪᱟᱵᱟᱭᱮᱱᱟ? ᱦᱟᱨᱞᱟ ᱜᱩᱨᱞᱟᱹ ᱛᱮ ᱯᱩᱠᱷᱨᱤ ᱟᱲᱮ ᱟᱸᱫᱚᱲ ᱞᱮᱱ ᱢᱤᱫ ᱜᱷᱟᱹᱲᱤᱡ ᱠᱷᱟᱱ ᱜᱮ ᱥᱟᱱᱥᱩᱱ ᱜᱮ ᱵᱩᱡᱷᱟᱹᱣ ᱜᱚᱫ ᱮᱱᱟ᱾ ᱡᱚᱛᱚ ᱦᱚᱲ ᱠᱚ ᱠᱚᱯᱚᱭᱚᱜ ᱠᱟᱛᱮ ᱠᱷᱟᱯᱟᱭ ᱠᱷᱚᱯᱚᱭ ᱠᱚ ᱜᱟᱯᱟᱞᱢᱟᱨᱟᱣ ᱮᱱᱟ, ᱮᱛᱮᱱᱟ ᱪᱮᱫ ᱪᱤᱠᱟᱹᱭᱮᱱᱟ, ᱪᱮᱫ ᱫᱚ ᱵᱟᱝᱟ᱾ ᱯᱟᱞᱮ ᱪᱚ ᱰᱟᱹᱱ ᱢᱟᱹᱡᱩ ᱜᱮᱠᱚ ᱱᱚᱝᱠᱟ ᱠᱮᱫᱮ᱾ ᱪᱮᱫᱟᱜ ᱥᱮ ᱛᱮᱦᱮᱧ ᱡᱩᱫᱤ ᱠᱟᱹᱢᱨᱩ ᱜᱩᱨᱩ ᱦᱩᱱᱟᱹᱝ ᱱᱚᱣᱟ ᱠᱟᱹᱢᱤ ᱨᱮ ᱫᱟᱲᱮ ᱠᱚᱜᱼᱟᱭ, ᱢᱤᱫᱴᱟᱝ ᱯᱩᱠᱷᱨᱤ ᱠᱷᱚᱱ ᱟᱨ ᱢᱤᱫᱴᱟᱝ ᱯᱩᱠᱷᱨᱤ ᱨᱮ ᱡᱩᱫᱤ ᱚᱰᱚᱠ ᱫᱟᱲᱮ ᱠᱚᱜᱼᱟᱭ, ᱮᱱᱠᱷᱟᱱ ᱴᱚᱞᱟ ᱨᱮᱱ ᱡᱚᱛᱚ ᱰᱟᱹᱱᱮ ᱥᱮᱸᱫᱽᱨᱟ ᱥᱟᱵ ᱠᱮᱠᱚᱣᱟ᱾ ᱚᱱᱟᱛᱮ ᱯᱟᱞᱮ ᱰᱟᱹᱱ ᱢᱟᱹᱡᱩ ᱜᱮᱠᱚ ᱡᱚᱢ ᱠᱮᱫᱮ ᱛᱮ ᱱᱚᱝᱠᱟ ᱫᱚ ᱦᱩᱭᱮᱱᱟ᱾ ᱟᱹᱛᱩ ᱴᱚᱞᱟ ᱦᱚᱲ ᱠᱚᱦᱚᱸ ᱵᱚᱛᱚᱨ ᱛᱮᱠᱚ ᱞᱩᱠᱩᱫ ᱞᱩᱠᱩᱫ ᱜᱚᱫ ᱮᱱᱟ᱾ ᱪᱮᱫᱟᱜ ᱥᱮ ᱠᱟᱹᱢᱨᱩ ᱜᱩᱨᱩ ᱡᱩᱫᱤ ᱛᱮᱦᱮᱧᱟᱜ ᱡᱟᱦᱟᱱᱟᱜ ᱚᱥᱩᱵᱤᱫᱷᱟ ᱦᱩᱭᱩᱜ ᱛᱟᱭᱟ, ᱮᱱᱠᱷᱟᱱ ᱟᱵᱚᱣᱟᱜ ᱫᱚ ᱪᱮᱫ ᱪᱤᱠᱟᱹᱜᱼᱟ? ᱟᱵᱚ ᱫᱚ ᱚᱠᱚᱭ ᱵᱟᱧᱪᱟᱣ ᱵᱚᱱᱟ? ᱚᱱᱟ ᱠᱚ ᱩᱭᱦᱟᱹᱨ ᱠᱟᱛᱮ ᱦᱚᱸ ᱟᱹᱛᱩ ᱦᱚᱲ ᱫᱚᱠᱚ ᱵᱚᱛᱚᱨ ᱡᱚᱝ ᱠᱟᱱᱟ᱾ ᱚᱱᱟ ᱯᱩᱠᱷᱨᱤ ᱫᱟᱜ ᱧᱮᱞᱛᱮ ᱟᱨ ᱚᱱᱟ ᱠᱚ ᱩᱭᱦᱟᱹᱨ ᱠᱟᱛᱮ ᱵᱚᱛᱚᱨ ᱠᱚᱛᱮ ᱫᱤᱥᱩᱣᱟᱹ ᱠᱚᱫᱚ ᱛᱟᱭᱚᱢ ᱫᱚ ᱵᱟᱹᱭ ᱵᱟᱹᱭ ᱛᱮᱠᱚ ᱨᱩᱣᱟᱹᱲ ᱡᱚᱝ ᱠᱟᱱᱟ᱾ ᱥᱟᱶᱛᱮ ᱟᱹᱛᱩ ᱠᱚᱨᱮᱱ ᱦᱚᱲ ᱦᱚᱸ ᱵᱚᱛᱚᱨ ᱛᱮ ᱟᱹᱛᱩ ᱥᱮᱱ ᱜᱮᱠᱚ ᱨᱩᱣᱟᱹᱲ ᱡᱚᱝ ᱠᱟᱱᱟ᱾ ᱛᱤᱱᱟᱹᱜ ᱜᱟᱱ ᱵᱟᱝ ᱵᱚᱛᱚᱨᱚᱜ ᱦᱚᱲ, ᱢᱮᱱᱫᱚ ᱫᱤᱞ ᱫᱟᱲᱮ ᱦᱚᱲ ᱠᱚᱠᱚ ᱮᱱᱟ ᱟᱹᱛᱩ ᱠᱚᱨᱮᱱ ᱥᱟᱶᱛᱮ ᱫᱤᱥᱩᱣᱟᱹ ᱠᱚᱦᱚᱸ᱾ ᱟᱹᱛᱩ ᱨᱤᱱᱤᱡ ᱢᱤᱫ ᱠᱚᱲᱟᱭ ᱢᱮᱱ ᱜᱚᱫ ᱠᱮᱜᱼᱟ, "ᱦᱮᱸᱭᱟ, ᱩᱱᱫᱤᱱ ᱢᱟ ᱠᱟᱹᱢᱨᱩ ᱜᱩᱨᱩᱭ ᱢᱮᱱ ᱛᱟᱦᱮᱱ ᱫᱚ ᱟᱵᱚ ᱟᱹᱛᱩ ᱨᱮ ᱱᱩᱠᱩ ᱱᱩᱠᱩ ᱠᱚ ᱰᱟᱹᱱᱩᱜᱼᱟ ᱢᱮᱱᱛᱮ, ᱧᱩᱛᱩᱢ ᱠᱚᱭ ᱞᱟᱹᱭ ᱛᱟᱦᱮᱱᱟ᱾ ᱫᱮᱞᱟ ᱩᱱᱠᱩ ᱜᱮᱵᱚ ᱥᱟᱵ ᱟᱹᱜᱩ ᱠᱚᱣᱟ, ᱩᱱᱠᱩ ᱜᱮ ᱯᱟᱞᱮ ᱠᱟᱹᱢᱨᱩ ᱜᱩᱨᱩ ᱫᱚᱠᱚ ᱱᱚᱝᱠᱟ ᱟᱠᱟᱫᱮᱭᱟ᱾ ᱪᱮᱫᱟᱜ ᱥᱮ ᱟᱠᱚᱭ ᱵᱷᱩᱸᱰᱩᱨ ᱠᱚ ᱞᱟᱹᱜᱤᱫ ᱛᱮ ᱛᱮᱦᱮᱧ ᱡᱟᱦᱟᱸ ᱠᱟᱹᱢᱤ ᱮᱦᱚᱵ ᱞᱮᱫᱟᱭ, ᱚᱱᱟ ᱢᱟᱲᱟᱝ ᱨᱮᱜᱮ ᱠᱚ ᱪᱷᱤᱸᱰᱟᱹᱣ ᱠᱟᱫᱮᱭᱟ᱾" ᱛᱚᱵᱮ ᱱᱚᱝᱠᱟ ᱠᱟᱛᱷᱟ ᱜᱟᱯᱟᱞᱢᱟᱨᱟᱣ ᱠᱟᱛᱮ ᱴᱚᱞᱟ ᱨᱮᱱ ᱠᱚᱲᱟ ᱠᱚ ᱟᱹᱛᱩ ᱥᱮᱱ ᱠᱚ ᱢᱚᱦᱰᱟᱭᱮᱱᱟ ᱰᱟᱹᱱ ᱥᱮᱸᱫᱽᱨᱟ᱾ ᱚᱲᱟᱜ ᱚᱲᱟᱜ ᱠᱚ ᱵᱚᱞᱚᱭᱮᱱᱟ᱾ ᱧᱟᱢ ᱛᱩᱫ ᱠᱮᱫ ᱠᱚᱣᱟ ᱠᱚ ᱯᱩᱱᱭᱟᱹ ᱵᱩᱰᱷᱤ ᱮᱨᱟ᱾ ᱞᱟᱹᱴᱤᱡ ᱛᱮ ᱥᱤᱨᱜᱟᱹᱫ ᱛᱮ ᱚᱨ ᱠᱟᱛᱮ ᱚᱱᱟ ᱯᱩᱠᱷᱨᱤ ᱫᱷᱟᱨᱮ ᱛᱮᱠᱚ ᱟᱹᱜᱩ ᱠᱮᱫ ᱠᱚᱣᱟ ᱟᱨ ᱠᱚ ᱢᱮᱛᱟᱫ ᱠᱚᱣᱟ, "ᱢᱟ ᱟᱯᱮ ᱰᱟᱹᱱ ᱵᱩᱰᱷᱤ, ᱱᱩᱭ ᱜᱩᱨᱩ ᱦᱟᱲᱟᱢ ᱛᱟᱞᱮ ᱵᱟᱧᱪᱟᱣ ᱠᱟᱭ ᱯᱮ, ᱢᱮᱱᱫᱚ ᱚᱰᱚᱠ ᱨᱩᱣᱟᱹᱲ ᱠᱟᱭ ᱛᱟᱞᱮ ᱯᱮ᱾" ᱢᱮᱱᱠᱷᱟᱱ ᱩᱱᱠᱩ ᱵᱩᱰᱷᱤ ᱮᱨᱟ ᱵᱮᱪᱟᱨᱟ ᱠᱚ ᱢᱮᱱ ᱠᱮᱜᱼᱟ, "ᱟᱞᱮ ᱫᱚ ᱵᱟᱹᱵᱩ ᱪᱮᱫ ᱦᱚᱸ ᱵᱟᱞᱮ ᱵᱟᱲᱟᱭᱟ, ᱟᱞᱮ ᱫᱚ ᱰᱟᱹᱱ ᱫᱚᱞᱮ ᱵᱟᱝ ᱠᱟᱱᱟ, ᱟᱞᱮ ᱫᱚ ᱟᱲᱟᱜ ᱠᱟᱞᱮ ᱯᱮ᱾" ᱩᱱᱟᱹᱜ ᱥᱟᱸᱜᱮ ᱫᱤᱥᱩᱣᱟᱹ ᱠᱚ ᱢᱮᱱ ᱠᱮᱜᱼᱟ, "ᱫᱟᱞ ᱠᱚᱢᱟ, ᱛᱚᱞ ᱠᱚᱢᱟ, ᱜᱚᱡ ᱠᱚᱢᱟ᱾" ᱩᱱᱠᱩ ᱵᱩᱰᱷᱤ ᱡᱚᱲ ᱛᱤ ᱟᱛᱮ ᱠᱚ ᱱᱮᱦᱚᱨᱚᱜ ᱠᱟᱱ ᱨᱮᱦᱚᱸ ᱚᱠᱚᱭ ᱦᱚᱸ ᱵᱟᱝ ᱠᱚ ᱟᱸᱡᱚᱢ ᱞᱮᱜᱼᱟ᱾ ᱩᱱᱟᱹᱜ ᱠᱚ ᱫᱟᱞ ᱠᱮᱫ ᱠᱚᱣᱟ, ᱮᱱᱛᱮ ᱨᱮᱦᱚᱸ ᱩᱱᱠᱩ ᱵᱩᱰᱷᱤ ᱮᱨᱟ ᱵᱟᱝ ᱠᱷᱚᱱ ᱵᱟᱝ ᱠᱚ ᱫᱚᱥ ᱞᱮᱱᱟ, ᱡᱮ ᱢᱮᱱ ᱠᱮᱜᱼᱟ ᱠᱚ, "ᱟᱞᱮ ᱫᱚ ᱵᱟᱹᱵᱩ ᱰᱟᱹᱱ ᱫᱚᱞᱮ ᱵᱟᱝ ᱠᱟᱱᱟ" ᱢᱮᱱᱛᱮ᱾ ᱮᱱᱛᱮ ᱨᱮᱦᱚᱸ ᱫᱤᱥᱩᱣᱟᱹ ᱥᱟᱶᱛᱮ ᱟᱹᱛᱩ ᱦᱚᱲ ᱩᱱᱠᱩ ᱠᱟᱛᱷᱟ ᱵᱟᱝ ᱠᱚ ᱟᱸᱡᱚᱢ ᱞᱟᱜᱼᱟ᱾ ᱟᱫᱚᱢ ᱫᱚᱠᱚ ᱢᱮᱱ ᱠᱮᱜᱼᱟ, "ᱜᱚᱡ ᱠᱚᱢᱟᱭᱟ, ᱟᱛᱟᱨ ᱠᱚᱢᱟᱭᱟ᱾" ᱤᱱᱟᱹᱜ ᱠᱷᱟᱱ ᱜᱮ ᱚᱠᱟ ᱠᱚᱨᱮ ᱠᱷᱚᱱ ᱪᱚ ᱠᱮᱨᱟᱥᱤᱱ ᱥᱩᱱᱩᱢ ᱠᱚᱠᱚ ᱟᱹᱜᱩ ᱠᱮᱫ ᱛᱮ ᱩᱱᱠᱩ ᱯᱩᱱᱭᱟᱹ ᱵᱩᱰᱷᱤ ᱠᱚ ᱫᱩᱞᱟᱫ ᱠᱚᱣᱟ ᱦᱚᱲᱢᱚ ᱨᱮ᱾ ᱧᱮᱞ ᱧᱮᱞ ᱛᱮᱜᱮ ᱨᱟᱹᱜᱤ ᱨᱟᱹᱜᱤ ᱠᱚᱲᱟ ᱠᱚᱠᱚ ᱛᱟᱦᱮᱸ ᱠᱟᱱᱟ, ᱥᱮᱸᱜᱮᱞ ᱠᱚᱠᱚ ᱫᱷᱚᱨᱟᱣᱟᱫ ᱠᱚᱣᱟ᱾ ᱟᱨ ᱩᱱᱟᱹᱜ ᱫᱤᱥᱩᱣᱟᱹ ᱛᱟᱞᱟᱨᱮ ᱧᱮᱞ ᱧᱮᱞ ᱛᱮᱜᱮ ᱩᱱᱠᱩ ᱯᱩᱱᱭᱟᱹ ᱵᱩᱰᱷᱤ ᱮᱨᱟ ᱦᱟᱜ ᱡᱤᱣᱤ ᱪᱟᱞᱟᱣ ᱮᱱᱟ, ᱢᱮᱱᱫᱚ ᱟᱛᱟᱨ ᱛᱚᱨᱚᱡ ᱮᱱᱟ ᱠᱚ᱾ ᱤᱱᱟᱹ ᱠᱤᱪᱷᱩ ᱜᱷᱟᱹᱲᱤᱡ ᱛᱟᱭᱚᱢ ᱠᱷᱟᱱ ᱜᱮ ᱚᱠᱟ ᱥᱮᱱ ᱠᱷᱚᱱ ᱪᱚ ᱩᱸᱭ ᱩᱸᱭ ᱟᱛᱮ ᱢᱤᱫ ᱜᱟᱹᱰᱤ ᱥᱮᱴᱮᱨᱮᱱ, ᱵᱟᱝ ᱫᱚ ᱯᱩᱞᱤᱥ ᱢᱟᱢᱚ ᱠᱟᱱ ᱠᱚ᱾ ᱥᱟᱹᱨᱤᱜᱮ ᱵᱩᱴ ᱥᱩᱴ ᱟᱛᱮ ᱠᱚ ᱟᱬᱜᱚᱭᱮᱱᱟ᱾ ᱩᱱᱠᱩ ᱫᱚ ᱯᱩᱞᱤᱥ ᱢᱟᱢᱚ ᱠᱟᱱ ᱜᱮᱭᱟ ᱠᱚ᱾ ᱚᱠᱚᱭ ᱪᱚᱭ ᱠᱷᱚᱵᱚᱨᱟᱫ ᱠᱚ, ᱪᱮᱫ ᱞᱮᱠᱟ ᱨᱮᱪᱚ ᱠᱚ ᱟᱸᱡᱚᱢ ᱠᱮᱫ, ᱛᱚᱵᱮ ᱠᱚ ᱥᱮᱴᱮᱨ ᱟᱠᱟᱱᱟ ᱯᱩᱠᱷᱨᱤ ᱟᱲᱮᱛᱮ᱾ ᱟᱨ ᱡᱟᱦᱟᱸ ᱛᱤᱱᱟᱹᱜ ᱦᱚᱲ ᱠᱚ ᱛᱟᱦᱮᱸ ᱠᱟᱱᱟ, ᱡᱚᱛᱚ ᱠᱚ ᱥᱟᱵ ᱠᱮᱫ ᱠᱚᱣᱟ ᱟᱨ ᱟᱫᱚᱢ ᱫᱚᱠᱚ ᱫᱟᱹᱲ ᱯᱩᱪᱩᱡ ᱮᱱᱟ᱾ ᱤᱱᱟᱹ ᱠᱤᱪᱷᱩ ᱜᱷᱟᱹᱲᱤᱡ ᱛᱟᱭᱚᱢ ᱠᱷᱟᱱ ᱜᱮ ᱴᱤᱲᱤᱝ ᱴᱤᱲᱤᱝ ᱥᱟᱰᱮ ᱟᱛᱮ ᱢᱤᱫ ᱜᱟᱹᱰᱤ ᱥᱮᱴᱮᱨᱮᱱᱟ ᱯᱩᱠᱷᱨᱤ ᱟᱲᱮᱛᱮ᱾ ᱚᱱᱟ ᱜᱟᱹᱰᱤ ᱠᱷᱚᱱ ᱵᱟᱨ ᱯᱮ ᱦᱚᱲ ᱠᱚ ᱟᱬᱜᱚᱭᱮᱱ ᱛᱮ ᱯᱩᱞᱤᱥ ᱢᱟᱢᱚ ᱥᱟᱞᱟᱜ ᱪᱮᱫ ᱠᱚᱪᱚ ᱠᱚ ᱜᱟᱯᱟᱞ ᱢᱟᱨᱟᱣᱮᱱ᱾ ᱤᱱᱟᱹ ᱛᱟᱭᱚᱢ ᱠᱷᱟᱱ ᱜᱮ ᱜᱟᱹᱰᱤ ᱠᱚᱨᱮ ᱠᱷᱚᱱ ᱪᱮᱫ ᱯᱟᱹᱭᱤᱯ ᱠᱚᱪᱚ ᱠᱚ ᱟᱬᱜᱚ ᱠᱮᱫ ᱟᱨ ᱟᱦᱟᱨ ᱯᱩᱠᱷᱨᱤ ᱫᱟᱜ ᱨᱮᱠᱚ ᱡᱚᱵᱮ ᱠᱮᱜᱼᱟ᱾ ᱠᱤᱪᱷᱤ ᱜᱷᱟᱹᱲᱤᱡ ᱛᱟᱭᱚᱢ ᱠᱷᱟᱱ ᱜᱮ ᱧᱮᱞ ᱧᱮᱞ ᱛᱮᱜᱮ ᱚᱱᱟ ᱯᱩᱠᱷᱨᱤ ᱫᱟᱜ ᱦᱚᱸ ᱟᱸᱡᱮᱫ ᱮᱱᱟ᱾ ᱡᱟᱦᱟᱸ ᱞᱮᱠᱟ ᱯᱩᱠᱷᱨᱤ ᱫᱟᱜ ᱟᱸᱡᱮᱫ ᱟᱠᱟᱱᱟ, ᱥᱟᱱᱟᱢ ᱦᱚᱲ ᱧᱮᱞ ᱠᱟᱛᱮ ᱠᱚ ᱦᱟᱦᱟᱲᱟ ᱟᱠᱟᱱᱟ᱾ ᱪᱮᱫᱟᱜ ᱥᱮ ᱚᱱᱟ ᱟᱸᱡᱮᱫ ᱯᱩᱠᱷᱨᱤ ᱨᱮ ᱠᱟᱹᱢᱨᱩ ᱜᱩᱨᱩ ᱫᱚ ᱵᱟᱠᱚ ᱧᱟᱢ ᱞᱮᱫᱮᱭᱟ᱾ ᱛᱟᱦᱮᱸ ᱠᱟᱱᱟᱭ ᱢᱤᱫ ᱢᱟᱨᱟᱝ ᱚᱠᱚᱡ ᱛᱟᱭᱟᱱ ᱛᱟᱞᱟ ᱯᱩᱠᱷᱨᱤ ᱨᱮ ᱵᱩᱨᱩᱢ ᱟᱠᱟᱱᱟᱭ᱾ ᱩᱱᱤ ᱵᱩᱨᱩᱢ ᱛᱟᱭᱟᱱ ᱧᱮᱞᱛᱮ ᱥᱟᱱᱟᱢ ᱦᱚᱲ ᱠᱚ ᱦᱟᱦᱟᱲᱟ ᱟᱠᱟᱱᱟ᱾ ᱛᱚᱵᱮ ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ᱾ ᱪᱮᱫ ᱞᱮᱠᱟ ᱯᱮ ᱟᱸᱡᱚᱢ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮᱭᱟᱜ ᱥᱤᱵᱤᱞ ᱥᱚᱲᱚᱢ ᱠᱟᱛᱷᱟ ᱠᱚᱢᱮᱱᱴ ᱛᱮᱯᱮ ᱞᱟᱹᱭᱟ᱾ ᱟᱨ ᱪᱮᱫ ᱞᱮᱠᱟᱱ ᱠᱟᱹᱦᱱᱤ ᱠᱚᱧ ᱵᱮᱱᱟᱣᱟ, ᱯᱞᱤᱡᱽ ᱞᱟᱹᱭ ᱛᱟᱵᱚᱱ ᱯᱮ᱾ ᱟᱨ ᱱᱚᱣᱟ ᱟᱯᱮ ᱠᱚᱣᱟᱜ ᱪᱮᱱᱮᱞ ᱨᱩᱥᱤᱠᱟ ᱟᱠᱷᱲᱟ ᱮᱱᱴᱟᱨᱴᱮᱱᱢᱮᱱᱴ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱚᱛᱟ ᱛᱟᱨᱟᱭ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾